ᱡᱚᱦᱟᱨ ᱜᱮ, ᱛᱮᱦᱮᱧᱟᱜ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱵᱟᱱᱣᱟᱨ ᱜᱚᱡ ᱞᱮ ᱪᱟᱞᱟᱜ ᱠᱟᱱᱟ᱾ ᱟᱹᱰᱤ ᱡᱷᱟᱹᱞ ᱦᱟᱱᱟ ᱟᱛᱳ ᱟᱛᱳ ᱨᱮ ᱵᱟᱞᱮ ᱫᱟᱬᱟᱱᱟ, ᱜᱟᱡᱟᱲ ᱜᱟᱡᱟᱲ ᱛᱮᱞᱮ ᱫᱟᱬᱟᱱᱟ᱾ ᱟᱫᱚ ᱱᱤᱛᱚᱜ ᱫᱚ ᱵᱟᱹᱭᱦᱟᱹᱲ ᱛᱮᱞᱮ ᱫᱟᱬᱟᱱ ᱠᱟᱱᱟ, ᱯᱮ ᱦᱚᱲ ᱢᱮᱱᱟᱜ ᱞᱮᱭᱟ᱾ ᱟᱫᱚ ᱱᱤᱛᱚᱜ ᱚᱱᱟ ᱚᱲᱟᱜ ᱠᱩᱰᱟᱹᱢ ᱠᱩᱰᱟᱹᱢ ᱛᱮᱞᱮ ᱫᱟᱬᱟ ᱵᱟᱲᱟᱭ ᱠᱟᱱᱟ᱾ ᱵᱟᱦᱟ ᱥᱮᱫ ᱧᱮᱞᱚᱜ ᱠᱟᱱᱟ, ᱛᱤᱱᱟᱹᱜ ᱥᱮᱬᱟ ᱥᱮᱬᱟ ᱵᱟᱦᱟ ᱠᱟᱱᱟ᱾ ᱤᱱᱠᱟ ᱜᱟᱡᱟᱲ ᱜᱟᱡᱟᱲ ᱛᱮᱞᱮ ᱫᱟᱬᱟ ᱵᱟᱲᱟᱭ ᱠᱟᱱᱟ ᱠᱩᱰᱟᱹᱢ ᱠᱩᱰᱟᱹᱢ ᱛᱮ᱾ ᱤᱱᱟᱹ ᱜᱟᱡᱟᱲ ᱠᱚᱨᱮ ᱜᱩᱰᱩ ᱫᱚᱠᱚ ᱛᱟᱦᱮᱱᱟ ᱟᱹᱰᱤ ᱠᱟᱡᱟᱠ᱾ ᱛᱩᱠᱟᱹ ᱵᱟᱲᱟ ᱠᱟᱱᱟ ᱠᱚ ᱥᱮᱭᱟ᱾ ᱱᱤᱭᱟᱹ ᱫᱚ ᱪᱮᱫ ᱠᱚ ᱢᱮᱛᱟᱜᱼᱟ? ᱫᱷᱟᱣᱱᱟ, ᱦᱮᱸ ᱥᱮ ᱯᱚᱴᱚᱥ? ᱯᱚᱴᱚᱥ, ᱯᱚᱴᱚᱥ ᱜᱟᱡᱟᱲ ᱠᱚ ᱢᱮᱛᱟᱜᱼᱟ ᱱᱤᱭᱟᱹ ᱫᱚ᱾ ᱱᱚᱰᱮ ᱢᱤᱫᱴᱮᱡ ᱵᱟᱱᱣᱟᱨ ᱛᱩᱠᱟᱹ ᱞᱮ ᱧᱮᱞ ᱧᱟᱢ ᱠᱟᱫᱟ, ᱦᱟᱱᱮ ᱪᱚᱴ ᱨᱮ ᱢᱮᱱᱟᱜᱼᱟ᱾ ᱵᱟᱝ ᱧᱮᱞ ᱴᱷᱤᱠ ᱠᱟᱱᱟ ᱞᱟᱛᱟᱨ ᱠᱷᱚᱱ ᱤᱱᱟᱹᱜ ᱠᱟᱡᱟᱠ ᱫᱚ᱾ ᱱᱚᱜᱼᱚᱭ ᱛᱟᱞᱮ ᱰᱟᱝ ᱰᱮᱫ ᱟᱹᱜᱩ ᱠᱟᱫᱟᱞᱮ ᱟᱞᱮ, ᱱᱤᱭᱟᱹ ᱪᱟᱞᱟᱠ ᱦᱚᱲ᱾ ᱧᱮᱞ, ᱵᱟᱱᱣᱟᱨ ᱮ ᱜᱩᱯᱤ ᱤᱫᱤ ᱠᱟᱱᱟ ᱱᱤᱛᱚᱜ ᱫᱚ᱾ ᱱᱩᱭ ᱵᱟᱱᱣᱟᱨ ᱡᱩᱫᱤ ᱩᱰᱩᱝ ᱮᱱ᱾ ᱵᱟᱱᱣᱟᱨ ᱮ ᱜᱩᱯᱤ ᱤᱫᱤ ᱠᱟᱱ ᱛᱟᱞᱮᱭᱟ ᱱᱩᱭ᱾ ᱱᱩᱭ ᱢᱤᱫᱴᱮᱡ ᱵᱟᱱᱣᱟᱨ ᱮ ᱩᱭᱩᱝ ᱵᱟᱲᱟᱭᱮᱫ ᱠᱚ ᱛᱟᱞᱮᱭᱟ᱾ ᱚᱸᱰᱮ ᱫᱚ ᱵᱟᱹᱱᱩᱭᱟ, ᱵᱟᱞᱮ ᱧᱟᱢ ᱞᱮᱫᱮᱭᱟ᱾ ᱵᱟᱱᱣᱟᱨ ᱡᱟᱹᱱᱤᱡ ᱥᱚᱨᱦᱟᱭ ᱡᱚᱢᱮ ᱪᱟᱞᱟᱣ ᱠᱟᱱᱟ, ᱥᱚᱨᱦᱟᱭ ᱡᱚᱢ᱾ ᱥᱚᱨᱦᱟᱭ ᱡᱚᱢ, ᱥᱚᱨᱦᱟᱭ ᱡᱚᱢ ᱫᱚ ᱵᱟᱝ ᱭᱟ, ᱥᱚᱨᱦᱟᱭ ᱥᱚᱜᱚᱭ᱾ ᱥᱚᱨᱦᱟᱭ ᱥᱚᱜᱚᱭ, ᱦᱮᱸ, ᱥᱚᱨᱦᱟᱭ ᱥᱚᱜᱚᱭ ᱥᱮᱱ ᱠᱟᱱᱟ᱾ ᱚᱱᱟᱛᱮ ᱵᱟᱭ ᱩᱰᱩᱠ ᱞᱮᱱᱟ᱾ ᱟᱹᱰᱤ ᱪᱮᱛᱟᱱ ᱜᱮ ᱧᱮᱞ᱾ ᱱᱚᱸᱰᱮ ᱫᱚ ᱵᱟᱱᱣᱟᱨ ᱫᱚ ᱥᱚᱨᱦᱟᱭ ᱥᱚᱜᱚᱭ ᱠᱚ ᱪᱟᱞᱟᱣ ᱠᱟᱱᱟ, ᱚᱱᱟᱛᱮ ᱱᱚᱸᱰᱮ ᱫᱚ ᱵᱟᱞᱮ ᱜᱩᱛᱩᱞᱮᱫ ᱠᱚᱣᱟ, ᱵᱟᱞᱮ ᱰᱤᱥᱴᱟᱵ ᱠᱚᱣᱟ, ᱥᱮ ᱪᱮᱫ? ᱨᱮᱭᱟᱲ ᱫᱤᱱ ᱠᱟᱱᱟ, ᱦᱚᱭ ᱨᱮᱭᱟᱲ ᱫᱤᱱ ᱠᱟᱱᱟ, ᱦᱚᱭ ᱫᱟᱭ ᱯᱩᱭᱩᱲ ᱯᱩᱭᱩᱲ᱾ ᱛᱚ ᱭᱟᱨ ᱜᱟᱛᱮ ᱠᱚ, ᱱᱚᱜᱼᱚᱭ ᱯᱮ ᱧᱮᱞ ᱧᱟᱢ ᱠᱟᱱ ᱱᱚᱸᱰᱮ ᱯᱟᱥᱮᱡ ᱵᱟᱱᱣᱟᱨ ᱛᱩᱠᱟᱹ ᱢᱮᱱᱟᱜᱼᱟ᱾ ᱛᱚ ᱱᱚᱸᱰᱮ ᱞᱮ ᱧᱮᱞ ᱧᱚᱜ ᱠᱚᱣᱟ, ᱡᱩᱫᱤ ᱵᱟᱱᱣᱟᱨ ᱢᱮᱱᱟᱜ ᱠᱚ ᱠᱷᱟᱡ ᱢᱮᱱᱟᱜ ᱠᱚᱣᱟ, ᱵᱟᱝᱠᱷᱟᱡ ᱫᱚ ᱟᱨᱦᱚᱸ ᱞᱟᱦᱟ ᱥᱮᱫ ᱞᱮ ᱪᱟᱞᱟᱜᱼᱟ᱾ ᱦᱚᱲ ᱠᱚ ᱧᱮᱞ ᱵᱟᱲᱟ ᱠᱚ, ᱪᱮᱫ ᱠᱚ ᱪᱤᱠᱟᱹᱭᱫᱟ ᱱᱩᱠᱩ ᱢᱳᱵᱟᱭᱤᱞ ᱠᱚ ᱱᱤᱭᱮ? ᱟᱨᱮ ᱵᱟᱵᱟ, ᱛᱟᱹᱨᱩᱵ ᱢᱮᱱᱟᱭᱟ ᱱᱚᱸᱰᱮ, ᱤᱡ ᱢᱮᱱᱟᱜᱼᱟ᱾ ᱟᱨᱮ ᱵᱟᱵᱟ᱾ ᱱᱚᱣᱟ ᱫᱟᱨᱮ ᱨᱮ ᱥᱮᱫᱟᱭ ᱫᱚ ᱤᱧ ᱫᱚ ᱮᱠᱟᱧ ᱫᱮᱡᱚᱜ ᱠᱟᱱ ᱛᱟᱦᱮᱱᱟ ᱟᱨᱤᱧ ᱜᱟᱛᱮᱜ ᱠᱟᱱ ᱛᱟᱦᱮᱱᱟ, ᱚᱱᱠᱟ ᱚᱱᱠᱟᱧ ᱫᱚᱱᱮᱫ ᱛᱟᱦᱮᱱᱟ᱾ ᱦᱮᱸ, ᱵᱟᱹᱱᱩᱜᱼᱟ᱾ ᱛᱚ ᱭᱟᱨ, ᱟᱞᱮ ᱨᱮᱱ ᱢᱤᱫᱴᱮᱡ ᱢᱟᱦᱟᱥᱚᱭ ᱢᱮᱱ ᱠᱮᱫᱟᱭ ᱵᱚᱞᱮ ᱱᱚᱸᱰᱮ ᱫᱚ ᱛᱩᱠᱟᱹ ᱫᱚ ᱵᱟᱹᱱᱩᱜᱼᱟ᱾ ᱛᱚ ᱟᱨᱦᱚᱸ ᱞᱟᱦᱟ ᱥᱮᱫ ᱦᱟᱱᱟ ᱦᱟᱱᱛᱮ ᱜᱟᱡᱟᱲ, ᱦᱟᱱᱮ ᱦᱟᱱᱛᱮ, ᱦᱟᱱᱮ ᱦᱟᱱᱛᱮ, ᱦᱟᱱᱮ ᱦᱟᱱᱛᱮ᱾ ᱦᱳᱭ, ᱚᱱᱛᱮ ᱞᱮ ᱪᱟᱞᱟᱜᱼᱟ, ᱚᱱᱛᱮ ᱜᱟᱡᱟᱲ ᱨᱮ ᱡᱩᱫᱤ ᱢᱮᱱᱟᱜ ᱠᱷᱟᱡ ᱢᱮᱱᱟᱜᱼᱟ᱾ ᱦᱳᱭ, ᱚᱱᱛᱮ ᱢᱮᱱᱟᱜᱼᱟ᱾ ᱧᱟᱢ ᱠᱮᱫᱟᱢ ᱥᱮ ᱵᱟᱢ ᱧᱟᱢ ᱠᱮᱫᱟ? ᱟᱹᱣᱲᱤ ᱜᱮ ᱦᱚᱦᱚ ᱵᱟᱲᱟ ᱯᱟᱹᱛᱱᱤ ᱠᱟᱱᱟᱢ᱾ Follow me. ᱞᱩᱛᱩᱨ ᱞᱮᱠᱟᱧ ᱞᱮᱣᱲᱟ ᱧᱤᱨ ᱩᱰᱩᱝ ᱮᱱᱟ, ᱦᱟᱝ? ᱦᱮᱸ᱾ ᱦᱮᱭ, ᱥᱟᱰᱜᱮᱭᱟ᱾ ᱦᱟᱹᱱᱤ ᱰᱟᱹᱠ ᱭᱟ ᱫᱟᱹᱲ ᱠᱮᱫ᱾ ᱦᱮᱸ, ᱥᱟᱞᱟ ᱰᱟᱹᱠ᱾ ᱵᱟᱠᱷᱟᱡ ᱫᱚ᱾ ᱫᱟᱹᱲ ᱥᱟᱞᱟ ᱤᱧ᱾ ᱰᱟᱹᱠ ᱮ ᱫᱟᱹᱲ ᱠᱮᱫ᱾ ᱦᱟᱹᱴ ᱟᱨ ᱵᱟᱹᱪᱤ᱾ ᱟᱹᱰᱤ ᱪᱮᱦᱨᱟ ᱤᱧ ᱢᱟ᱾ ᱵᱟᱹᱱᱩᱜ ᱠᱚᱣᱟ ᱭᱟ᱾ ᱦᱚᱲ ᱜᱚᱡ ᱦᱚᱲ, ᱞᱟᱭᱤᱠ ᱯᱮ, ᱠᱚᱢᱮᱱᱴ ᱯᱮ, ᱮᱠᱫᱚᱢ ᱟᱞᱮ ᱱᱤᱛᱚᱜ ᱵᱟᱱᱣᱟᱲ ᱠᱷᱚᱡ ᱠᱷᱚᱡ ᱵᱟᱱᱣᱟᱲ ᱞᱮ ᱠᱷᱚᱡ ᱠᱚᱣᱟ᱾ ᱟᱨ ᱦᱤᱡᱩᱜ ᱯᱮ, ᱵᱞᱚᱜ ᱨᱮ ᱛᱟᱦᱮᱱ ᱯᱮ ᱥᱚᱸᱜᱮ ᱛᱮ᱾ ᱦᱳᱞᱰ ᱨᱮ ᱛᱟᱦᱮᱱ ᱯᱮ᱾ ᱱᱚᱜᱼᱚᱭ ᱜᱟᱡᱟᱲ ᱜᱟᱡᱟᱲ ᱛᱮ ᱫᱟᱬᱟ ᱵᱟᱲᱟᱭ ᱠᱟᱱᱟ᱾ ᱚᱱᱟ ᱡᱩᱢ ᱠᱟᱱ ᱛᱤᱧ ᱜᱮᱭᱟ᱾ ᱱᱩᱭ ᱜᱟᱡᱟᱲ ᱜᱟᱡᱟᱲ ᱛᱮ ᱥᱮᱸᱫᱽᱨᱟ ᱵᱟᱲᱟᱭᱮᱫ ᱠᱚ ᱛᱟᱞᱮᱭᱟ᱾ ᱨᱮᱭᱟᱲ ᱫᱤᱱ ᱫᱚ ᱵᱟᱱᱣᱟᱲ ᱜᱚᱡ ᱫᱚ ᱟᱹᱰᱤ ᱡᱚᱢᱟᱜ ᱟᱹᱭᱠᱟᱹᱜᱼᱟ᱾ ᱨᱮᱭᱟᱲ ᱫᱤᱱ ᱫᱚ ᱟᱹᱲᱤᱥ ᱟᱹᱲᱤᱥ ᱵᱟᱭ ᱟᱹᱭᱠᱟᱹᱜᱼᱟ᱾ ᱦᱟᱹᱱᱤ ᱫᱚ ᱢᱤᱫᱴᱮᱱ ᱵᱞᱚᱜᱟᱨ, ᱩᱱᱤ ᱫᱟᱬᱟ ᱵᱟᱲᱟᱭ ᱠᱟᱱᱟ᱾ ᱵᱟᱱᱣᱟᱲ ᱠᱚᱞᱮ ᱧᱮᱞ ᱵᱟᱲᱟᱭᱮᱫ ᱠᱚᱣᱟ, ᱚᱠᱟ ᱠᱚᱨᱮ ᱢᱮᱱᱟᱜ ᱠᱚᱣᱟ᱾ ᱵᱟᱱᱣᱟᱲ ᱢᱟ ᱵᱟᱞᱮ ᱧᱟᱢᱮᱫ ᱠᱚ, ᱥᱟᱱᱟᱢ ᱟᱫ ᱰᱟᱝᱨᱟ ᱞᱮᱠᱟᱞᱮ ᱫᱟᱬᱟ ᱵᱟᱲᱟᱭ ᱠᱟᱱᱟ᱾ ᱚᱠᱟ ᱥᱮᱫ ᱞᱮ ᱪᱟᱞᱟᱜ, ᱚᱠᱟ ᱥᱮᱫ ᱵᱟᱞᱮ ᱪᱟᱞᱟᱜ, ᱵᱩᱡᱷᱟᱹᱣ ᱜᱮ ᱵᱟᱞᱮ ᱧᱟᱢ ᱮᱫᱟ᱾ ᱱᱚᱜᱼᱚᱭ ᱦᱤᱲᱤ ᱯᱤᱸᱰᱟᱹ ᱯᱤᱸᱰᱟᱹ ᱛᱮ ᱫᱟᱬᱟ ᱠᱟᱱᱟ, ᱟᱹᱞᱩ ᱜᱚᱰᱟ ᱜᱚᱰᱟ ᱛᱮ᱾ ᱡᱟᱦᱟᱸ ᱜᱟᱛᱮ ᱠᱚ ᱱᱤᱛᱚᱜ ᱯᱮ ᱧᱮᱞ ᱧᱟᱢᱮᱫ ᱞᱮᱭᱟ, ᱟᱞᱮ ᱱᱚᱸᱰᱮ ᱵᱩᱫᱽᱫᱷᱩ ᱴᱩᱴᱤ ᱞᱮ ᱦᱮᱡ ᱠᱟᱱᱟ᱾ ᱩᱱᱠᱩ ᱪᱚᱴ ᱪᱚᱴ ᱠᱚ ᱩᱰᱟᱹᱣ ᱵᱟᱲᱟᱭ ᱠᱟᱱ, ᱚᱠᱟᱨᱮ ᱯᱮ ᱧᱮᱞ ᱠᱚ? ᱦᱮᱸ, ᱩᱱᱠᱩ ᱠᱚ ᱩᱰᱟᱹᱣ ᱵᱟᱲᱟᱭ ᱠᱟᱱ, ᱩᱱᱠᱩ ᱞᱮ ᱴᱩᱴᱤᱭᱮᱫ ᱠᱚᱣᱟ᱾ ᱵᱩᱫᱽᱫᱷᱩ ᱡᱚᱥᱚᱜ ᱠᱟᱱᱟ ᱠᱚ, ᱡᱚᱥᱚᱜ ᱠᱟᱱᱟ ᱠᱚ, ᱠᱤᱱᱛᱩ ᱵᱟᱠᱚ ᱧᱩᱨᱦᱟᱹᱜ ᱠᱟᱱᱟ᱾ ᱠᱚᱢ ᱞᱟᱹᱴᱩ ᱞᱟᱹᱴᱩ ᱠᱚ ᱧᱮᱞᱚᱜ ᱠᱟᱱᱟ, ᱵᱟᱯ ᱨᱮ, ᱦᱚᱲ ᱥᱚᱢᱟᱱ ᱥᱚᱢᱟᱱ ᱢᱤᱫᱴᱮᱡ ᱜᱮ᱾ ᱱᱤᱛᱚᱜ ᱫᱚ ᱚᱲᱟᱜ ᱥᱮᱫ ᱞᱮ ᱢᱚᱦᱰᱟᱣ ᱠᱟᱱᱟ᱾ ᱫᱟᱬᱟ ᱫᱟᱬᱟ ᱜᱚᱴᱟ ᱞᱮ ᱫᱟᱬᱟ ᱠᱮᱫᱟ, ᱵᱟᱱᱟ ᱦᱚᱲ ᱜᱮ ᱵᱟᱞᱮ ᱧᱟᱢ ᱞᱮᱫ ᱠᱚᱣᱟ᱾ ᱟᱫᱚ ᱱᱤᱛᱚᱜ ᱚᱲᱟᱜ ᱥᱮᱫ ᱞᱮ ᱢᱚᱦᱰᱟᱣ ᱠᱟᱱᱟ ᱵᱚᱞᱮ᱾ ᱱᱩᱭ ᱪᱤᱞᱤ ᱪᱩᱴᱤ ᱤᱫᱤ ᱠᱟᱱᱟ? ᱢᱟᱭᱟ, ᱴᱩᱴᱤ ᱤᱫᱤᱭᱟ, ᱴᱩᱴᱤ᱾ ᱵᱟᱭ ᱡᱚᱥ ᱞᱮᱫᱮᱭᱟ᱾ ᱥᱴᱮᱱᱰ ᱥᱮᱫ ᱞᱮ ᱪᱟᱞᱟᱣ ᱞᱮᱱᱟ, ᱟᱫᱚ ᱱᱤᱜ ᱱᱤᱭᱟᱹ ᱞᱮ ᱠᱤᱨᱤᱧ ᱠᱮᱫᱟ ᱯᱟᱣᱰᱟᱨ, ᱚᱱᱟ ᱟᱹᱞᱩ ᱨᱮᱞᱮ ᱞᱟᱜᱟᱣ ᱞᱟᱹᱜᱤᱫ᱾ ᱟᱨ ᱥᱟᱶᱛᱟ ᱴᱩᱭᱞᱟᱹ ᱵᱞᱚᱜ ᱢᱮᱱᱟᱭᱟ᱾ ᱚ, ᱴᱩᱭᱞᱟᱹ ᱵᱞᱚᱜ ᱪᱟᱹᱥᱤ ᱵᱚᱭᱦᱟ᱾ ᱥᱟᱶᱛᱮ ᱤᱧ ᱥᱚᱸᱜᱮ ᱛᱮ ᱪᱟᱹᱥᱤ ᱵᱚᱭᱦᱟ᱾ ᱟᱨ ᱟᱢ ᱫᱚ? ᱤᱧ ᱵᱟᱹᱱᱩᱜᱼᱟ, ᱚᱯᱷᱤᱥᱟᱨ ᱠᱚᱫᱚ ᱵᱟᱹᱱᱩᱜᱼᱟ᱾ ᱟᱢ ᱫᱚ ᱵᱟᱹᱱᱩᱜᱼᱟ? ᱤᱧ ᱫᱚ ᱵᱟᱹᱱᱩᱜ ᱛᱟᱭᱟ᱾ ᱪᱟᱹᱥᱤ ᱵᱚᱭᱦᱟᱣᱟᱜ ᱪᱮᱱᱮᱞ ᱥᱟᱵᱥᱠᱨᱟᱭᱤᱵ ᱛᱟᱵᱚᱱ ᱯᱮ᱾ ᱩᱱᱤ ᱦᱚᱸ ᱟᱹᱰᱤ ᱵᱟᱛᱨᱟ ᱵᱟᱛᱨᱟ ᱵᱞᱚᱜ ᱮ ᱵᱮᱱᱟᱣ ᱵᱟᱲᱟᱭᱟ᱾ ᱟᱫᱚ ᱛᱟᱲᱟᱢ ᱛᱮᱜᱮ ᱞᱮ ᱨᱩᱣᱟᱹᱲᱚᱜ ᱠᱟᱱᱟ, ᱛᱟᱲᱟᱢ ᱛᱮᱜᱮ ᱞᱮ ᱦᱮᱡ ᱞᱮᱱᱟ ᱛᱚ, ᱚᱱᱟ ᱵᱟᱹᱭᱦᱟᱹᱲ ᱵᱟᱹᱭᱦᱟᱹᱲ ᱛᱮᱜᱮ᱾ ᱟᱫᱚ ᱞᱟᱦᱟᱨᱮ ᱢᱤᱫᱴᱮᱡ ᱟᱨᱚ ᱠᱚᱸᱜ ᱞᱮ ᱧᱟᱢ ᱠᱟᱫᱮᱭᱟ᱾ Follow me. Fire, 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 fire ᱠᱟᱨᱚ man. You man is ᱠᱚᱴᱚ ᱠᱚᱴᱚ ᱜᱚᱡ ᱠᱮᱫᱮᱭᱟ᱾ ᱡᱚᱥ ᱠᱚ᱾ ᱫᱚ ᱯᱚᱫᱚᱡ᱾ ᱟᱢ ᱫᱟᱨᱟᱭ ᱫᱚ ᱦᱩᱭ ᱜᱮ᱾ ᱟᱨ ᱢᱤᱫ ᱫᱚᱢ ᱢᱟᱱᱮ ᱵᱟᱹᱜᱰᱩᱨ ᱞᱮ ᱴᱩᱴᱤ ᱠᱚᱣᱟ ᱵᱚᱞᱮ᱾ ᱛᱚ ᱭᱟᱨ, ᱱᱤᱛᱚᱜ ᱠᱮᱢᱮᱨᱟ ᱤᱧ ᱥᱟᱵ ᱠᱟᱫᱟ ᱟᱨ ᱱᱩᱭ ᱴᱩᱭᱞᱟᱹ ᱵᱞᱚᱜ ᱢᱮᱱᱟᱭᱟ ᱤᱧ ᱛᱟᱭᱱᱚᱢ ᱨᱮ᱾ ᱪᱮᱫ ᱠᱚ ᱢᱮᱛᱟᱜᱼᱟ, ᱤᱧ ᱫᱚ ᱯᱮ ᱧᱮᱞ ᱴᱷᱤᱠ ᱠᱟᱹᱫᱤᱧᱟ ᱥᱮ ᱵᱟᱯᱮ ᱧᱮᱞ ᱴᱷᱤᱠ ᱠᱟᱹᱫᱤᱧᱟ? ᱚᱵᱚᱥᱥᱳᱭ ᱚᱠᱟ ᱚᱠᱟ ᱛᱮᱭᱟ᱾ ᱛᱚ ᱭᱟᱨ, ᱟᱞᱮ ᱱᱤᱛᱚᱜ ᱚᱲᱟᱜ ᱞᱮ ᱨᱩᱣᱟᱹᱲᱚᱜ ᱠᱟᱱᱟ᱾ ᱛᱟᱲᱟᱢ ᱛᱮᱜᱮ ᱞᱮ ᱦᱮᱡ ᱞᱮᱱᱟ, ᱛᱟᱲᱟᱢ ᱛᱮᱜᱮ ᱞᱮ ᱨᱩᱣᱟᱹᱲᱚᱜ ᱠᱟᱱᱟ ᱱᱤᱛᱚᱜ᱾ ᱟᱨ ᱢᱤᱫ ᱫᱚᱢ ᱵᱚᱞᱮ ᱵᱟᱹᱜᱰᱩᱨ ᱞᱮ ᱴᱩᱴᱤ ᱞᱟᱜᱟ ᱠᱚᱣᱟ, ᱢᱟᱱᱮ ᱞᱳᱵᱷ ᱢᱟᱱᱮ ᱵᱩᱡᱷᱟᱹᱣᱮᱫ ᱠᱟᱱᱟ, ᱞᱳᱵᱷ ᱢᱟᱱᱮ ᱵᱟᱝ ᱠᱚᱢᱟᱜ ᱠᱟᱱᱟ᱾ ᱢᱟᱱᱮ ᱩᱱᱟᱹᱜ ᱤᱛᱤᱞ ᱠᱚ ᱧᱮᱞᱚᱜ ᱠᱟᱱᱟ ᱵᱟᱹᱜᱰᱩᱨ, ᱢᱟᱱᱮ ᱞᱟᱹᱴᱩ ᱞᱟᱹᱴᱩ, ᱥᱟᱵ ᱠᱟᱜ ᱢᱮ᱾ ᱩᱱᱠᱩ ᱜᱩᱰᱤ ᱥᱚᱢᱟᱱ᱾ ᱦᱚᱸᱜᱼᱚᱭ ᱤᱧᱟᱹᱜ ᱛᱤ ᱟᱨ ᱯᱟ ᱯᱮ ᱧᱮᱞ ᱧᱟᱢ ᱮᱫᱟ, ᱩᱱᱟᱹᱜ ᱢᱟᱨᱟᱝ ᱢᱟᱨᱟᱝ᱾ ᱛᱚ ᱭᱟᱨ, ᱩᱱᱠᱩ ᱜᱮᱞᱮ ᱫᱚᱦᱲᱟ ᱛᱮ ᱵᱚᱞᱮ ᱞᱮ ᱴᱩᱴᱤ ᱠᱚᱣᱟ, ᱞᱟᱜᱟ ᱞᱮᱭᱟ ᱥᱮ ᱠᱚ ᱪᱤᱠᱟ ᱞᱮᱭᱟ᱾ ᱟᱹᱰᱤ ᱯᱷᱚᱡᱽ ᱦᱟᱸᱜ ᱞᱮ ᱫᱟᱹᱲᱟ, ᱮᱠᱫᱚᱢ ᱠᱩᱛᱱᱤ ᱥᱮᱛᱟ ᱞᱮᱠᱟ ᱞᱮ ᱫᱟᱹᱲᱟ, ᱠᱩᱛᱱᱤ ᱥᱮᱛᱟ ᱯᱷᱮᱞ᱾ ᱟᱨ ᱱᱚᱜᱼᱚᱭ ᱛᱩᱲᱤ, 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 ᱟᱞᱮ ᱥᱮᱱᱟᱜ ᱛᱩᱲᱤ ᱪᱮᱫ ᱞᱮᱠᱟ, ᱟᱫᱚᱢᱟᱜ ᱫᱚ ᱛᱟᱭᱱᱚᱢ ᱜᱮᱭᱟ, ᱟᱫᱚᱢᱟᱜ ᱫᱚ ᱞᱟᱦᱟ ᱜᱮᱭᱟ᱾ ᱛᱚ ᱱᱚᱣᱟ ᱫᱚ ᱞᱟᱦᱟ ᱜᱮᱠᱚ ᱮᱨ ᱟᱠᱟᱫ ᱛᱮ ᱱᱚᱜᱼᱚᱭ ᱯᱩᱨᱟᱹ ᱦᱩᱭ ᱩᱛᱟᱹᱨ ᱮᱱᱟ᱾ ᱟᱨ ᱱᱩᱜᱼᱩᱭ ᱛᱟᱞᱮ ᱟᱞᱮᱨᱮᱱ ᱰᱟᱭᱞᱚᱜᱽ ᱢᱟᱥᱴᱟᱨ ᱪᱟᱞᱟᱜ ᱠᱟᱱ ᱛᱟᱞᱮᱭᱟᱭ ᱦᱟᱸᱜ, ᱯᱟᱹᱫᱽᱱᱤ ᱢᱟᱥᱴᱟᱨ᱾ ᱦᱮᱸ, ᱪᱟᱸᱫᱚ ᱫᱚᱭ ᱨᱟᱠᱟᱵ ᱠᱟᱱ ᱜᱮᱭᱟ ᱦᱚᱸᱜᱼᱚ ᱱᱚᱝᱠᱟ ᱢᱚᱴᱟᱢᱩᱴᱤ ᱟᱞᱮ ᱥᱮᱫ᱾ ᱟᱫᱚ ᱟᱨᱠᱤ ᱟᱯᱮ ᱥᱮᱫ ᱪᱮᱫ ᱞᱮᱠᱟ ᱥᱤᱛᱩᱝ ᱵᱟᱲᱟᱭ ᱫᱟᱭ ᱥᱮ ᱵᱟᱭ ᱥᱤᱛᱩᱝ ᱵᱟᱲᱟᱭ ᱫᱟ, ᱠᱚᱢᱮᱱᱴ ᱨᱮ ᱞᱟᱹᱭ ᱛᱟᱵᱚᱱ ᱯᱮ ᱦᱟᱸᱜ᱾ ᱟᱨ ᱱᱩᱭ ᱦᱟᱸᱜ ᱪᱤᱞᱤ ᱦᱟᱸᱜ ᱧᱮᱞ ᱧᱟᱢ ᱠᱮᱫᱮᱭᱟ, ᱴᱩᱴᱤ ᱜᱚᱡ ᱠᱮᱫᱮᱭᱟ, ᱜᱚᱡ ᱠᱮᱫᱮᱭᱟ, ᱜᱚᱡ ᱠᱮᱫᱮᱭᱟ᱾ ᱪᱤᱞᱤ ᱠᱟᱱ ᱪᱚᱭ ᱵᱟᱝ ᱠᱟᱱ ᱪᱚᱭ᱾ ᱫᱮᱱ ᱟᱢ ᱫᱟᱨᱟ ᱫᱚ ᱪᱮᱫ ᱜᱮ ᱵᱟᱝ ᱦᱩᱭᱩᱜᱼᱟ᱾ ᱱᱩᱭ, ᱱᱩᱭ, ᱱᱩᱭ᱾ ᱱᱩᱭ ᱱᱤᱛᱚᱜ ᱴᱩᱭᱞᱟᱹ ᱵᱚᱞᱚᱠᱮ ᱞᱟᱦᱟ ᱪᱟᱞᱟᱣ ᱠᱟᱱᱟ᱾ ᱡᱚᱥ᱾ ᱯᱟᱹᱫᱽᱱᱤ ᱮᱸᱜᱟ᱾ ᱵᱟᱭ ᱡᱚᱥ ᱠᱚᱣᱟ, ᱤᱧ ᱤᱢᱟᱹᱧ ᱯᱮ ᱫᱮᱱ᱾ ᱟᱢ ᱢᱟ ᱵᱟᱹᱴᱤ ᱜᱮ ᱵᱟᱢ ᱚᱨ ᱫᱟᱲᱮᱭᱟᱜ ᱠᱟᱱ᱾ ᱟᱹᱞᱩ, ᱱᱩᱭ ᱟᱹᱞᱩ ᱧᱮᱞ ᱥᱮ ᱪᱮᱫ ᱞᱟᱹᱜᱤᱫ ᱪᱟᱞᱟᱣ ᱞᱮᱱᱟ? ᱢᱟᱱᱮ ᱟᱭᱟᱜ ᱟᱹᱞᱩ ᱫᱚ ᱟᱹᱰᱤ ᱩᱯᱤ ᱞᱮᱵᱮᱞ ᱨᱮᱱᱟᱜ ᱦᱩᱭ ᱠᱟᱱ ᱛᱟᱭᱟ ᱛᱚ, ᱚᱱᱟᱛᱮ ᱢᱟᱱᱮ ᱦᱚᱲᱟᱜ ᱟᱹᱞᱩᱭ ᱠᱚᱭᱚᱜ ᱵᱟᱲᱟᱭᱮᱫᱟ᱾ ᱦᱚᱸᱜᱼᱚ ᱱᱚᱝᱠᱟ ᱟᱹᱞᱩ ᱦᱩᱭ ᱠᱟᱱᱟ ᱟᱞᱮ ᱥᱮᱫ ᱫᱚ᱾ ᱟᱫᱚᱢ ᱦᱚᱲᱟᱜ ᱫᱚ᱾ ᱦᱮᱸ, ᱛᱟᱦᱞᱮ ᱱᱩᱭ ᱯᱚᱪᱨᱟ, ᱱᱩᱭ ᱯᱚᱪᱨᱟ, ᱱᱩᱭ ᱯᱚᱪᱨᱟ, ᱱᱩᱭ ᱯᱚᱪᱨᱟ ᱚᱠᱟ ᱥᱮᱫ ᱞᱮᱠᱟᱛᱮᱢ ᱵᱩᱡᱷᱟᱹᱣᱟᱭᱟ? ᱢᱟᱱᱮ, ᱟᱨ ᱜᱚᱴᱟ ᱫᱩᱱᱤᱭᱟᱹ ᱞᱮ ᱫᱟᱬᱟ ᱠᱮᱫᱟ, ᱢᱤᱫᱴᱮᱡ ᱵᱟᱱᱣᱟᱲ ᱦᱚᱸ ᱵᱟᱞᱮ ᱧᱟᱢ ᱞᱮᱫ ᱠᱚᱣᱟ ᱢᱟᱲᱟᱝ᱾ ᱟᱨ ᱪᱮᱫ ᱯᱮ ᱢᱮᱱᱟ, ᱩᱱᱠᱩ ᱪᱟᱞᱟᱣ ᱠᱟᱱᱟ ᱦᱟᱸᱜ᱾ ᱟᱹᱣᱲᱤ᱾ ᱟᱹᱣᱲᱤ ᱜᱮ, ᱟᱹᱣᱲᱤ ᱜᱮ ᱜᱚᱡ ᱠᱮᱫᱮᱭᱟ, ᱵᱟᱝ ᱠᱟᱫᱮᱭᱟ᱾ ᱦᱮᱸ, ᱯᱟᱹᱫᱽᱱᱤ ᱮᱲᱟᱝ᱾ ᱜᱟᱛᱮ ᱠᱚ, ᱱᱤᱛᱚᱜ ᱫᱚᱞᱮ ᱦᱮᱡ ᱮᱱᱟ ᱱᱚᱸᱰᱮ, ᱵᱟᱹᱫᱩ ᱞᱮ ᱴᱩᱴᱤ ᱠᱟᱱᱟ ᱚᱸᱰᱮ ᱜᱮ᱾ ᱤᱱᱟᱹ ᱫᱟᱨᱮ ᱨᱮ ᱧᱮᱞ ᱯᱮ, ᱰᱩᱠᱩᱨ ᱵᱟᱲᱟᱣ ᱠᱟᱱᱟ ᱠᱚ, ᱦᱟᱱᱮ ᱧᱮᱞᱚᱜ ᱠᱟᱱ ᱠᱚ ᱟᱹᱰᱤ ᱠᱟᱡᱟᱠ᱾ ᱟᱨ ᱢᱤᱫᱴᱮᱡ ᱯᱚᱛᱟᱢ ᱞᱮ ᱴᱩᱴᱤ ᱡᱚᱥ ᱞᱮᱫᱮᱭᱟ, ᱵᱟᱞᱮ ᱧᱟᱢ ᱞᱮᱫᱮᱭᱟ᱾ ᱚᱲᱟᱜ ᱥᱮᱫ ᱵᱚᱞᱚᱭᱮᱱᱟ, ᱚᱲᱟᱜ ᱨᱮ ᱵᱟᱞᱮ ᱧᱟᱢ ᱞᱮᱫᱮᱭᱟ᱾ ᱟᱨ ᱩᱱᱠᱩ ᱧᱮᱞ ᱠᱚ, ᱦᱟᱱᱮ ᱡᱮ ᱧᱮᱞᱚᱜ ᱠᱟᱱ ᱡᱚᱡᱚ ᱞᱮᱠᱟ, ᱵᱟᱹᱫᱩᱲ ᱠᱚ ᱴᱤᱠᱟᱹᱨ ᱵᱟᱲᱟᱣ ᱠᱟᱱᱟ, ᱱᱚᱸᱰᱮ ᱠᱚ ᱛᱟᱦᱮᱸ ᱵᱟᱲᱟᱜᱼᱟ᱾ ᱱᱤᱭᱟᱹ ᱫᱚ ᱡᱚᱡᱚ ᱫᱟᱨᱮ ᱠᱟᱱᱟ, ᱱᱚᱸᱰᱮ ᱫᱚᱠᱚ ᱯᱩᱡᱟᱹ ᱵᱟᱲᱟᱭᱟ᱾ ᱜᱟᱛᱮ ᱠᱚ, ᱧᱮᱞ ᱧᱟᱢᱮ ᱠᱟᱱᱟ ᱯᱮ, ᱱᱩᱭ ᱪᱤᱞᱤ ᱪᱮᱬᱮ ᱠᱟᱱᱟᱭ? ᱠᱚᱢᱮᱱᱴ ᱠᱟᱛᱮ ᱯᱮ ᱞᱟᱹᱭᱟ᱾ ᱟᱨ ᱱᱩᱭ ᱱᱤᱛᱚᱜ ᱤᱧ ᱩᱨ ᱥᱟᱯᱷᱟᱭᱮᱫᱮ ᱠᱟᱱᱟ, ᱩᱨ ᱫᱚ ᱢᱟᱱᱮ ᱯᱩᱴᱩᱨ ᱥᱟᱯᱷᱟ, ᱯᱩᱴᱩᱨ ᱥᱟᱯᱷᱟᱭᱮᱫᱮ ᱠᱟᱱᱟ᱾ ᱱᱩᱭ ᱜᱮᱞᱮ ᱪᱟᱠᱷᱱᱟᱭᱟ ᱦᱟᱸᱜ, ᱮᱠᱫᱚᱢ ᱢᱟᱫ ᱴᱷᱚᱸᱜᱟ ᱨᱮᱞᱮ ᱞᱟᱫᱮᱭᱟ, ᱮᱠᱫᱚᱢ ᱮᱢᱚᱱ ᱡᱚᱢᱟᱣ ᱞᱮ ᱞᱟᱫᱮᱭᱟ, ᱥᱩᱱᱩᱡ ᱢᱟ ᱡᱚᱨᱚᱜ ᱠᱟᱱ ᱛᱤᱧ ᱜᱮ, ᱪᱮᱫ ᱮᱢ ᱢᱮᱱᱟ᱾ ᱛᱚ ᱞᱟᱫᱮᱭᱟᱞᱮ ᱦᱟᱸᱜ, ᱛᱟᱦᱮᱱ ᱯᱮ, ᱟᱨᱦᱚᱸ ᱞᱟᱫ ᱪᱮᱫ ᱞᱮᱠᱟᱞᱮ ᱞᱟᱫᱮᱭᱟ ᱦᱟᱸᱜ, ᱚᱱᱟ ᱯᱮ ᱧᱮᱞ ᱧᱟᱢᱟ᱾ ᱚᱲᱟᱜ ᱯᱷᱮᱰ ᱫᱚᱞᱮ ᱦᱮᱡ ᱮᱱᱟ ᱱᱤᱛᱚᱜ ᱫᱚ᱾ ᱟᱨ ᱟᱫᱚ ᱢᱤᱫᱴᱮᱡ ᱪᱮᱬᱮ ᱞᱮ ᱜᱚᱡ ᱠᱮᱫᱮᱭᱟ, ᱟᱫᱚ ᱩᱱᱤ ᱧᱮᱞ ᱛᱟᱵᱚᱱ ᱯᱮ, ᱱᱩᱭ ᱯᱩᱴᱩᱨ ᱥᱟᱯᱷᱟ ᱤᱫᱤ ᱠᱟᱱᱟ᱾ ᱛᱤᱱ ᱢᱟᱨᱟᱝ ᱮ ᱛᱟᱦᱮᱸ ᱠᱟᱱᱟ, ᱮᱰᱮ ᱮᱰᱮ ᱪᱮᱬᱮ ᱜᱮ᱾ ᱛᱤᱱᱟᱹᱜ ᱯᱤᱥ ᱮ ᱦᱩᱭᱩᱜᱼᱟ ᱭᱟ? ᱯᱩᱱ ᱯᱤᱥ᱾ ᱯᱩᱱ ᱯᱤᱥ᱾ ᱟᱫᱚ ᱯᱮᱭᱟ ᱦᱟᱸᱜ ᱵᱚᱱ ᱯᱤᱥᱤᱭᱟ, ᱯᱮ ᱦᱚᱲ ᱟᱵᱚᱱ᱾ ᱯᱮ᱾ ᱦᱮᱸ ᱛᱚ, ᱞᱮᱜ ᱯᱤᱥ ᱦᱟᱸᱜ ᱦᱩᱭᱩᱜᱼᱟ ᱵᱟᱨᱭᱟ᱾ ᱨᱚᱭᱮ ᱠᱟᱱᱟ ᱤᱧ ᱫᱚ᱾ ᱨᱚ ᱥᱟᱯᱷᱟ ᱠᱮᱫᱮᱭᱟ ᱦᱟᱸᱜ᱾ ᱟᱨ ᱛᱷᱚᱲᱟ ᱴᱷᱚᱜ ᱯᱚᱥᱟᱜ ᱠᱮᱫᱮᱭᱟ᱾ ᱨᱟᱹᱯᱩᱫ ᱧᱚᱜ ᱛᱷᱚᱲᱟ ᱪᱩᱞᱩᱭ ᱢᱮᱭᱟ᱾ ᱵᱟ᱾ ᱱᱚᱛᱮ ᱚᱠᱚᱭ ᱵᱟᱝ, ᱦᱟᱹᱱᱤ ᱪᱩᱠᱩ ᱪᱩᱠᱩ ᱛᱮ ᱡᱚᱢᱮ ᱮᱲᱮ ᱠᱟᱱᱟ᱾ ᱦᱩᱭᱟ, ᱥᱟᱞᱟᱭ ᱫᱟᱹᱧ ᱭᱟ, ᱵᱟᱹᱧ ᱡᱚᱢ ᱫᱟᱭᱟ᱾ ᱱᱚᱜᱼᱚᱭ ᱛᱤᱱᱟᱹᱜ ᱢᱚᱡᱽ ᱛᱮᱧ ᱦᱟᱯᱮ ᱥᱟᱞᱟᱭ ᱢᱚᱡᱽ ᱛᱮ ᱤᱥᱤᱱ ᱞᱤᱧ ᱜᱮ᱾ ᱥᱟᱞᱟ ᱦᱚᱪᱚᱣᱟᱹᱧ ᱢᱮᱭᱟ᱾ ᱪᱤᱞᱤ ᱥᱩᱠᱨᱤ ᱠᱚᱭ ᱞᱮᱵᱮᱫ ᱞᱮᱫᱟ, ᱚᱱᱟ ᱵᱷᱟᱜᱮ ᱛᱮ ᱡᱚᱢ ᱢᱮ᱾ ᱟᱨᱮ, ᱥᱩᱠᱨᱤ ᱨᱮ ᱛᱤᱱᱟᱹᱜ ᱵᱷᱤᱴᱟᱢᱤᱱ ᱢᱮᱱᱟᱜᱼᱟ, ᱵᱟᱞ ᱵᱟᱲᱟᱭᱟᱢ? ᱦᱮᱸ? ᱚ, ᱪᱮᱫ? ᱚ, ᱟᱢ ᱡᱟ ᱢᱮᱱᱟᱜᱼᱟ᱾ ᱦᱳᱭ, ᱛᱤᱱᱟᱹᱜ ᱥᱤᱵᱤᱞ᱾ Super, super. ᱥᱟᱦᱟᱱᱮ ᱟᱹᱜᱩᱭᱮᱫ ᱛᱟᱞᱮᱭᱟ ᱩᱱᱤ ᱫᱚ᱾ ᱚᱸᱰᱮ ᱠᱷᱚᱱ ᱞᱮ ᱡᱩᱞ ᱧᱚᱜᱟ, ᱡᱩᱨᱩᱜ ᱧᱚᱜᱟ ᱞᱮ, ᱟᱹᱰᱤ ᱠᱟᱡᱟᱠ ᱨᱮᱭᱟᱲ ᱟᱠᱟᱫ ᱞᱮᱭᱟ᱾ 8ᱴᱟ, 8:30᱾ ᱨᱚ ᱫᱚᱞᱮ ᱨᱚ ᱯᱩᱨᱟᱹᱣ ᱠᱮᱫᱮᱭᱟ ᱦᱟᱸᱜ᱾ ᱟᱨ ᱱᱟᱥᱮᱱᱟᱜ ᱞᱮ ᱨᱮᱭᱟᱲ ᱞᱮ ᱦᱩᱭᱩᱜᱼᱟ, ᱛᱟᱨᱯᱚᱨ ᱞᱮ ᱡᱚᱢᱮᱭᱟ᱾ ᱡᱚᱢᱮᱭᱟᱵᱚᱱ, ᱡᱚᱢᱮᱭᱟᱵᱚᱱ᱾ ᱦᱩᱭ ᱫᱚ ᱦᱩᱭ ᱯᱩᱨᱟᱹᱣ ᱱᱟ᱾ ᱢᱟ, ᱢᱟ, ᱢᱟ᱾ ᱱᱮᱭᱟ᱾ ᱚᱪᱚᱜ ᱛᱟᱢ ᱵᱚᱦᱚᱜ ᱭᱟ ᱱᱩᱭ ᱦᱚᱸ᱾ ᱦᱮᱸ᱾ ᱱᱩᱭ ᱯᱮ ᱧᱮᱞᱮᱫ ᱛᱟᱞᱮᱭᱟ ᱟᱞᱮᱭᱟᱜ ᱯᱟᱛᱲᱟ᱾ ᱦᱮᱸ, ᱦᱟᱹᱴᱤᱧᱮᱫ᱾ ᱢᱤᱫᱴᱮᱡ ᱛᱮ ᱞᱮᱜ ᱯᱤᱥ᱾ ᱱᱤᱛᱚᱜ ᱫᱚ ᱟᱹᱰᱤ ᱡᱚᱢᱟᱣ ᱠᱟᱛᱮ ᱞᱮ ᱡᱚᱢᱟ᱾ ᱤᱥᱤᱱ ᱱᱟ ᱡᱤᱞ ᱫᱚ᱾ ᱱᱩᱭ ᱡᱚᱢᱮᱫ ᱠᱟᱱ ᱛᱟᱞᱮ᱾ ᱟᱨ ᱚᱱᱛᱮ ᱨᱟᱯᱟᱜ ᱮᱫ ᱢᱮᱭᱟ ᱵᱟᱝ ᱤᱥᱤᱱ ᱠᱟᱱ ᱠᱷᱟᱡ ᱫᱚ᱾ ᱱᱤᱛᱚᱜ ᱡᱤᱞ ᱫᱚ ᱯᱩᱨᱟᱹ ᱤᱥᱤᱱᱮᱱ ᱛᱟᱞᱮᱭᱟ, ᱱᱤᱛᱚᱜ ᱫᱚ ᱟᱹᱰᱤ ᱢᱚᱡᱽ ᱛᱮᱞᱮ ᱡᱚᱢᱟ᱾ ᱦᱟᱹᱴᱤᱧ ᱧᱮᱞ ᱫᱟᱭ᱾ ᱴᱷᱚᱠᱟᱭᱮᱫ ᱞᱤᱧᱟᱭ ᱟᱹᱞᱤᱧ ᱫᱚ᱾ ᱱᱚᱜᱼᱚᱭ ᱟᱹᱭᱠᱟᱹᱜ ᱠᱟᱱ ᱜᱮᱭᱟ᱾ ᱧᱟᱢ, ᱧᱟᱢ, ᱧᱟᱢ᱾ ᱮᱴᱟᱜ ᱨᱮ ᱫᱮᱠᱷᱟᱣ ᱠᱟᱫᱟ᱾ ᱦᱮᱸ, ᱱᱚᱰᱮ᱾ ᱱᱚᱰᱮ, ᱦᱮᱸ᱾ ᱦᱮᱸ, ᱦᱮᱸ᱾ ᱥᱮᱴ ᱥᱩᱯᱟᱨ᱾ ᱯᱟᱸᱡᱽᱨᱟ ᱡᱟᱝ ᱫᱚ ᱤᱧ ᱜᱮᱵᱮᱱ ᱡᱚᱢ ᱦᱚᱪᱚ ᱠᱤᱧᱟ᱾ ᱡᱤᱞ ᱢᱟᱞᱮ ᱡᱚᱢ ᱠᱮᱫᱟ, ᱟᱹᱰᱤ ᱥᱤᱵᱤᱞ, ᱟᱹᱰᱤ ᱥᱩᱯᱟᱨ ᱛᱟᱦᱮᱸ ᱠᱟᱱᱟ᱾ ᱟᱨ ᱵᱷᱤᱰᱤᱭᱳ ᱫᱚ ᱱᱚᱰᱮ ᱦᱟᱹᱵᱤᱡ ᱜᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱟᱨ ᱪᱮᱱᱮᱞ ᱯᱮ ᱱᱟᱣᱟ ᱠᱷᱟᱱ ᱫᱚ ᱪᱮᱱᱮᱞ ᱫᱚ ᱥᱟᱵᱥᱠᱨᱟᱭᱤᱵ ᱛᱤᱧ ᱯᱮ᱾ ᱛᱩᱭᱞᱟᱹ ᱵᱞᱚᱜ ᱪᱮᱱᱮᱞ ᱠᱟᱱ ᱛᱤᱧᱟ᱾ ᱡᱚᱛᱚ ᱦᱚᱲ ᱛᱟᱦᱮᱱ ᱱᱟᱯᱟᱭ ᱨᱮ ᱛᱟᱦᱮᱱ ᱯᱮ, ᱨᱟᱹᱥᱠᱟᱹ ᱨᱮ ᱛᱟᱦᱮᱱ ᱯᱮ᱾ ᱟᱨ ᱵᱚᱱ ᱧᱟᱯᱟᱢᱟ ᱮᱴᱟᱜ ᱵᱞᱚᱜ ᱨᱮ᱾ ᱱᱟᱣᱟ ᱵᱞᱚᱜ ᱨᱮ ᱟᱨᱦᱚᱸ ᱵᱚᱱ ᱧᱟᱯᱟᱢᱟ᱾ ᱛᱤᱦᱤᱧ ᱞᱮᱠᱟᱱ ᱵᱞᱚᱜ ᱫᱚ ᱱᱚᱰᱮ ᱜᱮ ᱢᱩᱪᱟᱹᱫ ᱮᱱᱟ᱾ ᱵᱟᱭ᱾ ᱜᱮᱰᱮ ᱠᱚ᱾